ᱫᱤᱞᱞᱤ ᱨᱮᱱᱟᱝ ᱤᱞᱮᱠᱥᱚᱱ ᱨᱮᱡᱟᱞᱴ ᱦᱮᱡ ᱥᱟᱹᱛ ᱟᱠᱟᱱᱟ ᱟᱨ ᱟᱢ ᱟᱫᱢᱤ ᱯᱟᱨᱴᱤᱭᱟᱜ ᱵᱷᱚᱭᱚᱝᱠᱚᱨ ᱦᱟᱨ ᱦᱩᱭ ᱟᱠᱟᱱᱟ᱾ 62 ᱥᱤᱴ ᱠᱷᱚᱱᱟᱜ 22 ᱥᱤᱴ ᱛᱮ ᱨᱩᱣᱟᱹᱲ ᱟᱠᱟᱱᱟᱭ ᱟᱢ ᱟᱫᱢᱤ᱾ 2020 ᱤᱞᱮᱠᱥᱚᱱ ᱨᱮ ᱟᱢ ᱟᱫᱢᱤ ᱯᱟᱨᱴᱤ 62 ᱥᱤᱴ ᱮ ᱫᱟᱲᱮ ᱞᱮᱱᱟ, ᱟᱨ ᱱᱤᱛᱚᱝ ᱡᱟᱦᱟᱸ ᱫᱚ ᱨᱩᱣᱟᱹᱲ ᱟᱠᱟᱱᱟᱭ 22 ᱛᱮ, ᱢᱟᱱᱮ ᱱᱚᱣᱟ ᱚᱵᱚᱥᱛᱟ ᱛᱟᱭ ᱦᱩᱭ ᱟᱠᱟᱱᱟ᱾ ᱱᱤᱭᱟᱹ ᱫᱷᱟᱣ ᱤᱞᱮᱠᱥᱚᱱ ᱨᱮ ᱵᱤᱡᱮᱯᱤ 48 ᱥᱤᱴ ᱫᱟᱲᱮ ᱠᱟᱛᱮ ᱥᱚᱨᱠᱟᱨ ᱵᱮᱱᱟᱣ ᱞᱟᱹᱜᱤᱫ ᱚᱠᱚᱭ ᱢᱩᱠᱷᱭᱚᱢᱚᱱᱛᱨᱤᱭᱟ ᱱᱚᱣᱟ ᱟᱹᱣᱨᱤ ᱵᱟᱲᱟᱭᱚᱜᱼᱟ᱾ ᱟᱢ ᱟᱫᱢᱤ ᱢᱟᱛᱨᱚ 22 ᱥᱤᱴ ᱠᱷᱚᱱ ᱢᱟᱲᱟᱝ ᱥᱮᱫ ᱵᱟᱭ ᱞᱟᱦᱟ ᱫᱟᱲᱮᱭᱟᱫᱟ᱾ ᱢᱟᱱᱮ ᱩᱱᱟᱹᱜ ᱢᱮᱡᱚᱨᱤᱴᱤ ᱦᱚᱲ ᱠᱚ ᱮᱢᱟᱫᱮ ᱛᱟᱦᱮᱸᱫ ᱢᱟᱲᱟᱝ ᱫᱷᱟᱣ, ᱱᱤᱭᱟᱹ ᱫᱷᱟᱣ ᱢᱟᱛᱨᱚ 22᱾ ᱢᱮᱱᱫᱚ ᱟᱢ ᱟᱫᱢᱤᱭᱟᱜ ᱡᱟᱦᱟᱸ ᱚᱦᱚᱝᱠᱟᱨ ᱢᱤᱫᱴᱟᱝ ᱛᱟᱦᱮᱸ ᱠᱟᱱᱟ, ᱱᱚᱣᱟ ᱚᱦᱚᱝᱠᱟᱨ ᱤᱫᱤ ᱠᱟᱛᱮᱫ ᱜᱮ ᱛᱮᱦᱮᱧ ᱟᱡ ᱥᱚᱛᱛᱟ ᱠᱷᱚᱱᱮ, ᱢᱮᱱᱫᱚ ᱜᱟᱹᱫᱤ ᱠᱷᱚᱱᱮ ᱵᱟᱦᱨᱮ ᱟᱠᱟᱱᱟ᱾ ᱱᱚᱰᱮ ᱦᱟᱨᱟᱣ ᱨᱮᱱᱟᱝ ᱠᱟᱨᱚᱱ ᱚᱠᱟ ᱞᱮᱠᱟ ᱦᱩᱭ ᱟᱠᱟᱱᱟ, ᱱᱚᱣᱟ ᱵᱚ ᱜᱟᱞᱢᱟᱨᱟᱜᱼᱟ᱾ ᱟᱵᱚ ᱡᱮᱛᱮ ᱣᱮᱵᱥᱟᱭᱤᱴ ᱥᱮᱱ ᱠᱟᱛᱮ ᱡᱮᱛᱮ ᱤᱞᱮᱠᱥᱚᱱ ᱨᱮᱡᱟᱞᱴ ᱵᱚ ᱪᱮᱠ ᱮᱫ ᱛᱟᱦᱮᱸᱫ ᱫᱚ, ᱚᱠᱚᱭ ᱛᱤᱱᱟᱹᱝ ᱠᱚ ᱫᱟᱲᱮ ᱟᱠᱟᱱᱟ, ᱱᱚᱣᱟ ᱢᱤᱫᱴᱟᱝ ᱧᱮᱞ ᱢᱟ, ᱡᱟᱦᱟᱸ ᱨᱮᱫᱚ ᱚᱨᱵᱤᱱᱫ ᱠᱮᱡᱨᱤᱣᱟᱞ ᱮ ᱛᱤᱸᱜᱩ ᱞᱮᱱᱟ᱾ ᱢᱟᱛᱨᱚ 4000, ᱢᱮᱱᱫᱚ 4089 ᱵᱷᱳᱴ ᱛᱮ ᱦᱟᱨᱟᱣ ᱟᱠᱟᱱᱟᱭ ᱚᱨᱵᱤᱱᱫ ᱠᱮᱡᱨᱤᱣᱟᱞ᱾ ᱟᱨ ᱵᱤᱡᱮᱯᱤ ᱨᱤᱱᱤᱡ ᱯᱚᱨᱵᱷᱮᱥ ᱥᱟᱦᱤᱵ ᱥᱤᱝ ᱫᱟᱲᱮ ᱟᱠᱟᱱᱟᱭ 4089 ᱛᱮ ᱵᱷᱳᱴ ᱛᱮ᱾ ᱟᱨ ᱚᱱᱟ ᱞᱟᱛᱟᱨ ᱨᱮ ᱧᱮᱞ ᱯᱮ, ᱠᱚᱝᱜᱨᱮᱥ ᱮ ᱧᱟᱢ ᱟᱠᱟᱫᱼᱟ 4568, ᱢᱮᱱᱫᱚ 4568 ᱵᱷᱳᱴ᱾ ᱡᱩᱫᱤ ᱱᱚᱣᱟ ᱠᱚᱝᱜᱨᱮᱥᱟᱜ ᱵᱷᱳᱴ ᱟᱢ ᱟᱫᱢᱤ ᱥᱟᱞᱟᱜ ᱢᱮᱥᱟ ᱠᱚᱜᱼᱟ, ᱢᱮᱱᱠᱷᱟᱱ ᱱᱚᱰᱮ ᱠᱮᱡᱨᱤᱣᱟᱞ ᱮ ᱫᱟᱲᱮ ᱠᱚᱜᱼᱟ ᱦᱩᱱᱟᱹᱝ᱾ ᱠᱮᱡᱨᱤᱣᱟᱞ ᱟᱨᱟᱢ ᱥᱮ ᱫᱟᱲᱮ ᱠᱚᱜᱼᱟ ᱦᱩᱱᱟᱹᱝ᱾ ᱢᱮᱱᱠᱷᱟᱱ ᱱᱩᱠᱤᱱᱟᱜ ᱚᱦᱚᱝᱠᱟᱨ ᱵᱟᱱᱟ ᱦᱚᱲ ᱡᱟᱠᱮ ᱰᱷᱮᱨ ᱮᱱᱟ, ᱡᱟᱦᱟᱸ ᱤᱫᱤ ᱠᱟᱛᱮ ᱦᱟᱨᱟᱣ ᱮᱱᱟ ᱠᱤᱱ᱾ ᱱᱚᱝᱠᱟ ᱜᱮ ᱡᱩᱫᱤ ᱟᱵᱚ ᱵᱚᱱ ᱧᱮᱞᱟ, ᱟᱨᱦᱚᱸ ᱟᱹᱰᱤᱜᱟᱱ ᱥᱤᱴ ᱡᱟᱦᱟᱸ ᱨᱮᱫᱚ ᱵᱟᱝ ᱢᱮᱱᱴᱚ ᱠᱷᱟᱹᱛᱤᱨ ᱠᱚ ᱦᱟᱨᱟᱣ ᱟᱠᱟᱱᱟ, ᱵᱟᱠᱚ ᱢᱮᱥᱟ ᱞᱮᱱ ᱠᱷᱟᱹᱛᱤᱨ ᱠᱚ ᱦᱟᱨᱟᱣ ᱟᱠᱟᱱᱟ᱾ ᱱᱚᱣᱟ ᱧᱮᱞ ᱯᱮ, ᱱᱚᱣᱟ ᱢᱤᱫᱴᱟᱝ ᱥᱤᱴ ᱡᱟᱦᱟᱸ ᱫᱚ 41 ᱱᱚᱢᱵᱚᱨ ᱥᱤᱴ, ᱡᱟᱝᱯᱩᱨᱟ ᱢᱮᱱᱛᱮ ᱱᱚᱣᱟ ᱥᱤᱴ ᱠᱚ ᱞᱟᱹᱭᱟ᱾ ᱱᱚᱣᱟ ᱥᱤᱴ ᱨᱮ ᱢᱚᱱᱳᱡᱽ ᱥᱤᱥᱳᱫᱤᱭᱟᱭ ᱛᱤᱸᱜᱩ ᱞᱮᱱᱟ, ᱡᱟᱦᱟᱸᱭ ᱡᱮᱞ ᱮ ᱥᱮᱱ ᱞᱮᱱᱟ, ᱟᱯᱮ ᱯᱮ ᱵᱟᱲᱟᱭ ᱠᱟᱫᱮᱭᱟ ᱟᱢ ᱟᱫᱢᱤ ᱯᱟᱨᱴᱤ ᱠᱷᱚᱱᱟᱜ᱾ ᱟᱨ ᱵᱤᱡᱮᱯᱤ ᱠᱷᱚᱱᱟᱜ ᱛᱤᱸᱜᱩ ᱞᱮᱱᱟ ᱛᱟᱨᱵᱤᱱᱫᱚᱨ ᱥᱤᱝ, ᱩᱱᱤ ᱡᱟᱦᱟᱸ ᱫᱚ 675 ᱵᱷᱳᱴ ᱛᱮ ᱢᱟᱛᱨᱚᱭ ᱫᱟᱲᱮ ᱟᱠᱟᱱᱟ᱾ ᱟᱨ ᱚᱸᱰᱮ ᱠᱚᱝᱜᱨᱮᱥ ᱮ ᱧᱟᱢ ᱟᱠᱟᱫ 7350 ᱵᱷᱳᱴ᱾ ᱡᱩᱫᱤ ᱠᱚᱝᱜᱨᱮᱥᱟᱜ ᱵᱷᱳᱴ ᱟᱢ ᱟᱫᱢᱤ ᱥᱟᱞᱟᱜ ᱢᱮᱥᱟ ᱠᱚᱜᱼᱟ, ᱡᱟᱦᱟᱸ ᱨᱮ ᱢᱚᱱᱳᱡᱽ ᱥᱤᱥᱳᱫᱤᱭᱟᱭ ᱧᱟᱢ ᱞᱮᱜᱼᱟ 38,184 ᱟᱨ ᱱᱚᱣᱟ 7350 ᱵᱷᱳᱴ ᱡᱩᱫᱤ ᱢᱮᱥᱟ ᱠᱚᱜᱼᱟ, ᱢᱮᱱᱠᱷᱟᱱ ᱟᱢ ᱟᱫᱢᱤ ᱚᱸᱰᱮ ᱫᱟᱲᱮ ᱠᱚᱜᱼᱟ᱾ ᱱᱚᱝᱠᱟ ᱜᱮ ᱟᱹᱰᱤᱜᱟᱱ ᱥᱤᱴ ᱵᱟᱝ ᱢᱮᱱᱴᱚ ᱠᱷᱟᱹᱛᱤᱨ ᱱᱟᱥᱮ ᱱᱟᱥᱮ ᱵᱷᱳᱴ ᱛᱮᱠᱚ ᱦᱟᱨᱟᱣ ᱟᱠᱟᱱᱟ ᱟᱠᱚᱣᱟᱜ ᱚᱦᱚᱝᱠᱟᱨ ᱠᱷᱟᱹᱛᱤᱨ᱾ ᱱᱚᱣᱟ ᱤᱞᱮᱠᱥᱚᱱ ᱨᱮᱡᱟᱞᱴ ᱦᱮᱡ ᱮᱱ ᱛᱟᱭᱚᱢ ᱚᱨᱵᱤᱱᱫ ᱠᱮᱡᱨᱤᱣᱟᱞᱟᱜ ᱪᱮᱫ ᱯᱨᱚᱛᱤᱠᱨᱤᱭᱟ ᱢᱮᱱᱟᱜᱼᱟ? नमस्कार। आज दिल्ली के चुनाव के नतीजे आए हैं और जनता का जो भी निर्णय है, जनता का जो भी फैसला है, उसे हम पूरी विनम्रता के साथ स्वीकार करते हैं। जनता का निर्णय सर माथे पर। मैं भारतीय जनता पार्टी को इस जीत के लिए बहुत बहुत बधाई देता हूँ और मैं उम्मीद करता हूँ कि जिस उम्मीद के साथ और जिस आशा के साथ लोगों ने उनको बहुमत दिया है, वो उन सभी उम्मीदों और आशाओं पे पूरा उतरेंगे। हमने पिछले 10 साल में जनता ने जो मौका दिया हमें, उन 10 सालों में हमने बहुत सारे काम किए। शिक्षा के क्षेत्र में, स्वास्थ्य के क्षेत्र में, पानी के क्षेत्र में, बिजली के क्षेत्र में और भी अलग-अलग तरीके से लोगों को राहत पहुंचाने की कोशिश की उनकी ज़िंदगी में और दिल्ली के इंफ्रास्ट्रक्चर को भी हमने सुधारने की कोशिश की। अब जो जनता ने हमें निर्णय दिया है, हम न केवल एक कंस्ट्रक्टिव ऑपोजिशन का रोल निभाएंगे, बल्कि हम समाज सेवा, जनता के सुख दुख में काम आना, व्यक्तिगत तौर पे जिसको भी जो ज़रूरत होगी, हम लोगों के सुख दुख में हमेशा काम आएंगे, क्योंकि हम राजनीति में कोई सत्ता के लिए नहीं आए। हम राजनीति को एक ज़रिया मानते हैं, जिसके ज़रिए जनता की सेवा की जा सके, जिसके ज़रिए लोगों के सुख दुख में काम आया जा सके। वो काम हम करते रहेंगे और हमें आगे भी इसी तरह से जनता के सुख दुख में काम आना है। मैं आम आदमी पार्टी के सभी कार्यकर्ताओं को बहुत बहुत बधाई देना चाहता हूँ। वो बहुत शानदार चुनाव लड़े, बहुत मेहनत की, उन्होंने बहुत कुछ सहा इस पूरे चुनाव के दौरान। उन्होंने बहुत शानदार चुनाव लड़ा। इसके लिए मैं उन सबको, सभी कार्यकर्ताओं को बहुत बहुत बधाई देना चाहता हूँ। नमस्कार। ᱫᱤᱞᱞᱤ ᱨᱮᱱᱟᱝ ᱤᱞᱮᱠᱥᱚᱱ ᱢᱮᱱᱫᱚ ᱯᱩᱨᱟᱹ ᱜᱚᱴᱟ ᱯᱟᱲᱟ ᱯᱨᱚᱵᱷᱟᱵᱽ ᱮ ᱧᱩᱨᱟ᱾ ᱚᱸᱰᱮ ᱠᱷᱚᱱ ᱟᱵᱚ ᱱᱚᱣᱟ ᱪᱮᱫᱚᱜ ᱫᱚᱨᱠᱟᱨ ᱫᱚ, ᱡᱩᱫᱤ ᱡᱩᱢᱤᱫ ᱠᱟᱛᱮᱫ ᱡᱮᱛᱮ ᱦᱚᱲ ᱢᱮᱥᱟ ᱠᱟᱛᱮᱫ ᱵᱟᱝ ᱞᱟᱹᱲᱦᱟᱹᱭᱚᱜ ᱠᱟᱱᱟ, ᱢᱮᱱᱠᱷᱟᱱ ᱱᱩᱭ ᱡᱟᱦᱟᱸᱭ ᱦᱤᱱᱫᱩᱛᱛᱚᱵᱟᱫᱤ ᱥᱚᱨᱠᱟᱨ ᱢᱮᱱᱟᱜ ᱟᱠᱟᱫ ᱛᱟᱭᱟ, ᱦᱤᱱᱫᱩ ᱨᱟᱥᱴᱨᱚ ᱵᱮᱱᱟᱣ ᱨᱮᱱ ᱥᱚᱨᱠᱟᱨ ᱢᱮᱱᱟᱜ ᱟᱠᱟᱫ ᱛᱟᱭᱟ, ᱱᱩᱭ ᱦᱟᱨᱟᱣ ᱞᱟᱹᱜᱤᱫ ᱢᱩᱥᱠᱤᱞ ᱜᱮᱭᱟ᱾ ᱱᱚᱣᱟ ᱜᱮ ᱪᱮᱫᱚᱜ ᱫᱚᱨᱠᱟᱨ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮ ᱡᱟᱹᱨᱩᱲ ᱮᱢᱚᱜ ᱯᱮ᱾ ᱟᱨᱦᱚᱸ ᱚᱠᱚᱭ ᱠᱚ ᱪᱮᱱᱮᱞ ᱵᱟᱝ ᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱯᱮ᱾ ᱚᱱᱟ ᱥᱟᱶᱛᱮ ᱪᱮᱱᱮᱞ ᱡᱚᱭᱮᱱ ᱦᱚᱸᱵᱚ ᱡᱚᱭᱮᱱ ᱢᱟ᱾ ᱟᱨ ᱵᱟᱝᱠᱷᱟᱱ ᱫᱚ ᱱᱚᱣᱟ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱚᱜ ᱢᱟ᱾ ᱟᱯᱮ ᱯᱮ ᱵᱟᱲᱟᱭ ᱟᱠᱟᱫ ᱟᱵᱚᱨᱮᱱ ᱱᱤᱭᱩᱡᱽ ᱧᱮᱧᱮᱞᱤᱭᱟᱹ ᱦᱚᱲ ᱫᱚ ᱱᱤᱱᱟᱹᱜ ᱜᱮᱭᱟ ᱠᱚ, ᱡᱟᱦᱟᱸ ᱛᱤᱱᱟᱹᱝ ᱟᱯᱮ ᱯᱮ ᱧᱮᱞᱮᱜᱼᱟ᱾